ᱟᱹᱰᱤ ᱫᱤᱱ ᱦᱩᱭᱱᱟ, ᱚᱲᱟᱜ ᱨᱮᱱᱟᱜ ᱫᱟᱠᱟ ᱩᱛᱩ ᱡᱚᱢ ᱛᱮ ᱤᱧ ᱫᱩᱧ ᱟᱹᱲᱤᱥ ᱪᱟᱵᱟᱭᱮᱱᱟ᱾ ᱫᱤᱱᱟᱹᱢ ᱜᱮ ᱟᱲᱟᱜ ᱛᱤᱠᱤ ᱟᱨ ᱫᱟᱹᱞ ᱡᱚᱢ ᱢᱮ, ᱟᱨ ᱪᱮᱫ ᱦᱚᱸ ᱵᱟᱢ ᱧᱟᱢᱟ᱾ ᱤᱧ ᱫᱚ ᱛᱮᱦᱮᱧ ᱫᱚ ᱪᱮᱫ ᱦᱚᱸ ᱵᱟᱹᱧ ᱪᱤᱠᱟᱹᱭᱟ, ᱛᱮᱦᱮᱧ ᱫᱚ ᱤᱧ ᱦᱳᱴᱮᱞᱤᱧ ᱪᱟᱞᱟᱜᱼᱟ ᱟᱨ ᱪᱟᱣᱞᱮ ᱥᱟᱶᱛᱮ ᱦᱟᱹᱠᱩ ᱡᱤᱞ ᱩᱛᱩᱧ ᱡᱚᱢᱟ, ᱮᱠᱫᱚᱢ ᱯᱩᱨᱟᱹᱧ ᱡᱚᱢᱟ, ᱮᱠᱫᱚᱢ ᱯᱩᱨᱟᱹᱧ ᱢᱚᱡᱟᱭᱟ᱾ ᱟᱨᱮ ᱵᱟᱦ, ᱱᱚᱣᱟ ᱡᱟᱭᱜᱟ ᱢᱚᱥᱛ ᱤᱧ ᱧᱮᱞᱮᱜᱼᱟ, ᱱᱚᱸᱰᱮ ᱜᱤᱧ ᱡᱚᱢᱟ ᱵᱟᱝᱠᱷᱟᱱ ᱛᱮᱦᱮᱧ ᱫᱚ᱾ ᱱᱚᱸᱰᱮ ᱢᱟ ᱦᱚᱲ ᱠᱚᱧ ᱧᱮᱞᱮᱫ ᱠᱚᱣᱟ ᱤᱧ ᱞᱮᱠᱟ ᱜᱮ ᱟᱹᱰᱤ ᱥᱟᱸᱜᱮ ᱢᱮᱱᱟᱜ ᱠᱚᱫᱚ᱾ ᱵᱩᱡᱷᱟᱹᱜ ᱠᱟᱱᱟ ᱱᱩᱠᱩ ᱚᱲᱟᱜ ᱨᱮᱦᱚᱸ ᱫᱟᱠᱟ ᱩᱛᱩ ᱵᱮᱥ ᱛᱮᱫᱚ ᱵᱟᱝ ᱦᱩᱭᱩᱜ ᱠᱟᱱᱟ᱾ ᱤᱧ ᱞᱮᱠᱟ ᱜᱮ ᱟᱲᱟᱜ ᱛᱤᱠᱤ ᱟᱨ ᱫᱟᱹᱞ ᱜᱮᱠᱚ ᱡᱚᱢᱮᱜᱼᱟ᱾ ᱦᱩᱭ ᱫᱟᱲᱮᱭᱟᱜᱼᱟ ᱚᱱᱟ ᱛᱮᱜᱮ ᱛᱚ ᱱᱚᱸᱰᱮ ᱠᱚ ᱥᱮᱴᱮᱨ ᱟᱠᱟᱱᱟ᱾ ᱟᱪᱪᱷᱟ ᱴᱷᱤᱠ ᱜᱮᱭᱟ, ᱤᱧ ᱦᱚᱸ ᱛᱮᱦᱮᱧ ᱫᱚᱧ ᱦᱮᱡ ᱟᱠᱟᱱᱟ ᱠᱷᱟᱱ ᱫᱚ ᱤᱧ ᱦᱚᱸ ᱡᱚᱢ ᱠᱟᱛᱮ ᱜᱤᱧ ᱪᱟᱞᱟᱜᱼᱟ᱾ ᱡᱚᱢ ᱫᱚ ᱦᱩᱭᱩᱜᱼᱟ ᱪᱟᱣᱞᱮ ᱫᱟᱠᱟ ᱟᱨ ᱦᱟᱹᱠᱩ ᱩᱛᱩ, ᱟᱨ ᱡᱟᱦᱟᱸ ᱜᱮ ᱧᱟᱢᱚᱜ ᱚᱱᱟ ᱠᱚᱧ ᱡᱚᱢ ᱠᱟᱛᱮ ᱜᱤᱧ ᱪᱟᱞᱟᱜᱼᱟ᱾ ᱛᱮᱦᱮᱧ ᱫᱚ ᱯᱩᱨᱟᱹ ᱢᱚᱡᱟᱭᱟᱹᱧ ᱛᱮᱦᱮᱧ ᱫᱚ᱾ ᱦᱟᱯᱮ ᱥᱮ, ᱱᱩᱭ ᱡᱟᱦᱟᱸ ᱫᱟᱠᱟ ᱩᱛᱩ ᱠᱚ ᱮᱢᱟ ᱠᱚ ᱠᱟᱱᱟ ᱩᱱᱤ ᱣᱮᱴᱟᱨ ᱤᱧ ᱦᱚᱦᱚᱣᱟᱭᱟ᱾ ᱭᱟ ᱮ ᱣᱮᱴᱟᱨ, ᱱᱚᱰᱮ ᱦᱤᱡᱩᱜ ᱢᱮᱥᱮ᱾ ᱦᱳᱭ ᱜᱚᱢᱠᱮ, ᱢᱟᱥᱮ ᱞᱟᱹᱭ ᱵᱮᱱ, ᱪᱮᱫ ᱞᱤᱧ ᱥᱮᱣᱟ ᱵᱮᱱᱟ ᱟᱹᱵᱤᱱ ᱫᱚ? ᱟᱪᱪᱷᱟ ᱣᱮᱴᱟᱨ, ᱢᱟᱥᱮ ᱞᱟᱹᱭ ᱢᱮ, ᱡᱚᱢᱟᱜ ᱨᱮᱫᱚ ᱪᱮᱫ ᱪᱮᱫ ᱠᱚᱢ ᱵᱮᱱᱟᱣ ᱟᱠᱟᱜᱼᱟ? ᱥᱤᱵᱤᱞ ᱥᱤᱵᱤᱞᱟᱜ ᱠᱚ ᱞᱟᱹᱭ ᱢᱮᱥᱮ᱾ ᱜᱚᱢᱠᱮ, ᱟᱹᱵᱤᱱ ᱱᱚᱰᱮ ᱥᱟᱱᱟᱢ ᱞᱮᱠᱟᱱᱟᱜ ᱡᱚᱢ ᱡᱤᱱᱤᱥ ᱵᱤᱱ ᱧᱟᱢᱟ᱾ ᱟᱹᱵᱤᱱ ᱡᱟᱦᱟᱱᱟᱜ ᱵᱤᱱ ᱞᱟᱹᱭ, ᱚᱱᱠᱟᱱᱟᱜ ᱜᱮᱵᱤᱱ ᱧᱟᱢᱟ᱾ ᱡᱚᱢᱟᱜ ᱨᱮᱫᱚ ᱤᱱᱰᱤᱭᱟᱱ, ᱤᱴᱟᱞᱤᱭᱟᱱ, ᱵᱨᱤᱴᱮᱱᱤᱭᱟᱱ, ᱟᱢᱮᱨᱤᱠᱟᱱ, ᱢᱮᱠᱥᱤᱠᱳᱠᱤᱭᱟᱱ, ᱮᱢᱟᱱ ᱞᱮᱠᱟᱱ ᱥᱟᱱᱟᱢ ᱞᱮᱠᱟᱱᱟᱜ ᱡᱤᱱᱤᱥ ᱱᱚᱰᱮ ᱵᱤᱱ ᱧᱟᱢᱟ᱾ ᱟᱹᱵᱤᱱ ᱚᱠᱟ ᱞᱮᱠᱟᱱᱟᱜ ᱵᱤᱱ ᱠᱷᱚᱡᱟ, ᱚᱱᱟ ᱜᱮᱵᱤᱱ ᱧᱟᱢᱟ᱾ ᱟᱨᱮ, ᱚᱱᱟ ᱠᱚᱫᱚ ᱟᱞᱚᱢ ᱞᱟᱹᱭᱟᱹᱧᱟ᱾ ᱤᱧ ᱫᱚ ᱪᱮᱫ ᱦᱚᱸ ᱟᱞᱚᱢ ᱮᱢᱟᱹᱧᱟ᱾ ᱤᱧ ᱫᱚ ᱥᱩᱢᱩᱝ ᱪᱟᱣᱞᱮ ᱫᱟᱠᱟ ᱟᱨ ᱚᱱᱟ ᱥᱟᱶᱛᱮ ᱦᱟᱹᱠᱩ ᱡᱤᱞ ᱥᱟᱶᱛᱮ ᱩᱛᱩ ᱮᱢᱟᱦᱤᱧ ᱢᱮ᱾ ᱤᱧ ᱫᱚ ᱚᱱᱟ ᱠᱷᱟᱹᱞᱤ ᱮᱢᱟᱦᱤᱧ ᱢᱮ, ᱟᱨ ᱮᱴᱟᱜ ᱫᱚ ᱪᱮᱫ ᱦᱚᱸ ᱟᱞᱚᱢ ᱮᱢᱟᱦᱤᱧᱟ᱾ ᱱᱚᱣᱟ ᱦᱟᱹᱠᱩ ᱡᱤᱞ ᱢᱩᱫᱽ ᱨᱮ ᱚᱠᱟ ᱞᱮᱠᱟᱱ ᱦᱟᱹᱠᱩ ᱵᱤᱱ ᱠᱷᱚᱡᱚᱜ ᱠᱟᱱᱟ? ᱨᱚᱦᱚᱲ ᱦᱟᱹᱠᱩ, ᱯᱷᱟᱹᱨᱟᱹᱭ ᱦᱟᱹᱠᱩ, ᱩᱛᱩ ᱦᱟᱹᱠᱩ, ᱨᱟᱯᱟᱜ ᱦᱟᱹᱠᱩ, ᱚᱠᱟ ᱞᱮᱠᱟᱱᱟᱜ? ᱚᱱᱠᱟᱱᱟᱜ ᱜᱮᱵᱤᱱ ᱧᱟᱢᱟ ᱱᱚᱰᱮ ᱫᱚ ᱜᱚᱢᱠᱮ᱾ ᱟᱨᱮ, ᱦᱟᱱᱟ ᱱᱚᱣᱟ ᱤᱧ ᱫᱚ ᱟᱞᱚᱢ ᱞᱟᱹᱭᱟᱹᱧᱟ᱾ ᱤᱧ ᱫᱚ ᱥᱩᱢᱩᱝ ᱪᱟᱣᱞᱮ ᱫᱟᱠᱟ ᱟᱨ ᱚᱱᱟ ᱥᱟᱶᱛᱮ ᱨᱟᱥᱮ ᱢᱮᱥᱟ ᱦᱟᱹᱠᱩ ᱩᱛᱩ ᱤᱧ ᱫᱚ ᱮᱢᱟᱦᱤᱧ ᱢᱮ, ᱟᱨ ᱮᱴᱟᱜ ᱫᱚ ᱪᱮᱫ ᱦᱚᱸ ᱟᱞᱚᱢ ᱞᱟᱹᱭᱟᱹᱧᱟ᱾ ᱤᱧ ᱫᱚ ᱚᱱᱟ ᱜᱮ ᱮᱢᱟᱦᱤᱧ ᱢᱮ᱾ ᱴᱷᱤᱠ ᱜᱮᱭᱟ ᱜᱚᱢᱠᱮ, ᱱᱤᱛᱚᱜ ᱚᱱᱟ ᱜᱮᱞᱤᱧ ᱚᱰᱟᱨ ᱟᱹᱵᱤᱱ ᱠᱟᱱᱟ᱾ ᱮ ᱣᱮᱴᱟᱨ, ᱩᱱᱤ ᱤᱧᱟᱹᱜ ᱛᱟᱭᱚᱢ ᱨᱮ ᱫᱩᱲᱩᱵ ᱠᱟᱱᱟᱭ, ᱩᱱᱤ ᱫᱚ ᱚᱠᱟ ᱞᱮᱠᱟᱱ ᱟᱭᱳ ᱦᱚᱲ ᱠᱟᱱᱟᱭ? ᱟᱹᱰᱤ ᱮᱴᱟᱜ ᱜᱤᱧ ᱧᱮᱞᱮ ᱠᱟᱱᱟ᱾ ᱩᱱᱤ ᱵᱮᱥ ᱛᱮ ᱧᱮᱞᱮ ᱢᱮ, ᱵᱟᱵᱟ ᱦᱚᱲ ᱠᱟᱱ ᱜᱮᱭᱟᱭ, ᱵᱤᱫᱮᱥᱤ ᱠᱟᱱᱟᱭ᱾ ᱚ ᱦᱚ ᱦᱚ, ᱠᱩᱲᱤ ᱫᱚ ᱵᱟᱝ ᱠᱟᱱᱟᱭ, ᱢᱟᱱᱮ ᱠᱚᱲᱟ ᱠᱟᱱ ᱜᱮᱭᱟᱭ᱾ ᱱᱚᱣᱟ ᱩᱵ ᱠᱚ ᱧᱮᱞ ᱠᱮᱫ ᱛᱟᱭᱟ ᱥᱮ ᱡᱷᱟᱞᱟ ᱡᱷᱩᱞᱟᱹ, ᱚᱱᱟ ᱧᱮᱞ ᱠᱟᱛᱮ ᱜᱮ ᱤᱧ ᱫᱚᱧ ᱠᱚᱱᱯᱷᱤᱭᱩᱡᱽ ᱩᱛᱟᱹᱨ ᱮᱱᱟ᱾ ᱦᱚᱸ ᱦᱚᱸ, ᱟᱨ ᱥᱟᱶᱛᱮ ᱪᱟᱴᱱᱤ ᱟᱹᱜᱩ ᱛᱚᱨᱟᱧ ᱢᱮ, ᱟᱨ ᱟᱹᱞᱩ ᱨᱮᱱᱟᱜ ᱵᱷᱩᱡᱤᱭᱟ ᱟᱹᱰᱤ ᱥᱤᱵᱤᱞ ᱠᱟᱱᱟ, ᱟᱨ ᱚᱱᱟ ᱥᱟᱶᱛᱮ ᱡᱮ ᱜᱮ ᱮᱠᱥᱴᱨᱟ ᱧᱟᱢᱚᱜ ᱠᱟᱱᱟ ᱚᱱᱟ ᱦᱚᱸ ᱟᱹᱜᱩ ᱛᱚᱨᱟ ᱟᱹᱧ ᱢᱮ᱾ ᱟᱨ ᱱᱚᱰᱮᱱᱟᱜ ᱫᱟᱹᱞ ᱢᱮᱱᱟᱜᱼᱟ, ᱟᱹᱰᱤ ᱵᱮᱥ ᱯᱮ ᱥᱤᱵᱤᱞ ᱦᱚᱪᱚᱭᱟ, ᱚᱱᱟ ᱫᱟᱹᱞ ᱦᱚᱸ ᱟᱹᱜᱩ ᱛᱚᱨᱟᱭ ᱢᱮ᱾ ᱟᱨ ᱚᱱᱟ ᱥᱟᱶᱛᱮ ᱢᱮᱥᱟ ᱠᱟᱛᱮ ᱯᱟᱯᱟᱲ ᱟᱨ ᱵᱟᱨ ᱠᱮᱪᱟᱜ ᱯᱮᱸᱭᱟᱡᱽ ᱠᱩᱴᱤ ᱟᱹᱜᱩ ᱛᱚᱨᱟᱭ ᱢᱮ, ᱵᱟᱥ ᱱᱚᱣᱟ ᱜᱮ᱾ ᱟᱹᱵᱤᱱᱟᱜ ᱪᱟᱣᱞᱮ ᱫᱟᱠᱟ ᱥᱟᱶᱛᱮ ᱨᱟᱥᱮ ᱢᱮᱥᱟ ᱦᱟᱹᱠᱩ ᱩᱛᱩ, ᱥᱟᱞᱟᱰ, ᱟᱹᱞᱩ ᱨᱮᱱᱟᱜ ᱵᱷᱩᱡᱤᱭᱟᱹ, ᱯᱟᱯᱟᱲ, ᱵᱩᱞᱩᱝ ᱢᱟᱹᱨᱤᱪ ᱟᱨ ᱚᱱᱟ ᱥᱟᱶᱛᱮ ᱵᱟᱨ ᱠᱷᱮᱪᱟ ᱯᱮᱸᱭᱟᱡᱽ᱾ ᱟᱹᱵᱤᱱᱟᱜ ᱥᱟᱱᱟᱢ ᱦᱩᱭᱮᱱᱟ ᱨᱮᱰᱤ᱾ ᱢᱚᱡᱟ ᱵᱟᱝ ᱟᱴᱠᱟᱨ ᱞᱮᱱᱟ᱾ ᱮᱭᱟ, ᱮ ᱣᱮᱴᱟᱨ, ᱭᱟ, ᱱᱚᱣᱟ ᱫᱚ ᱚᱠᱟ ᱞᱮᱠᱟ ᱯᱮ ᱤᱥᱤᱱ ᱠᱮᱫᱟ? ᱮᱠᱚ ᱢᱚᱡᱟ ᱵᱟᱝ ᱵᱩᱡᱷᱟᱹᱣ ᱞᱮᱱᱟ᱾ ᱤᱧ ᱡᱟᱦᱟᱸ ᱞᱮᱠᱟᱧ ᱠᱷᱚᱡᱚᱜ ᱠᱟᱱ ᱛᱟᱦᱮᱱᱟ, ᱚᱱᱠᱟ ᱥᱤᱵᱤᱞ ᱢᱟ ᱵᱟᱝ ᱵᱩᱡᱷᱟᱹᱣ ᱞᱮᱱᱟ᱾ ᱤᱱᱟᱹᱜ ᱢᱟᱨᱟᱝ ᱦᱳᱴᱮᱞ ᱦᱩᱭ ᱠᱟᱛᱮ, ᱱᱩᱱᱟᱹᱜ ᱢᱟᱨᱟᱝ ᱦᱳᱴᱮᱞ, ᱟᱨ ᱟᱯᱮ ᱥᱤᱵᱤᱞ ᱥᱤᱵᱤᱞ ᱵᱮᱱᱟᱣ ᱵᱟᱝ ᱯᱮ ᱵᱟᱲᱟᱭᱮᱫᱟ᱾ ᱱᱚᱣᱟ ᱦᱳᱴᱮᱞ ᱜᱮ ᱵᱮᱠᱟᱨᱟ᱾ ᱱᱚᱝᱠᱟᱱ ᱵᱟᱝ ᱥᱤᱵᱤᱞ ᱫᱟᱠᱟ ᱵᱮᱱᱟᱣ ᱪᱤᱠᱟᱹ ᱛᱮᱯᱮ ᱫᱟᱲᱮᱭᱟᱜ ᱠᱟᱱᱟ ᱭᱟ? ᱚᱱᱠᱟ ᱠᱟᱛᱷᱟ ᱟᱞᱚᱢ ᱢᱮᱱᱟ᱾ ᱱᱚᱰᱮᱱᱟᱜ ᱡᱟᱦᱟᱸ ᱛᱤᱱᱟᱹᱜ ᱦᱳᱴᱮᱞ ᱮᱢ ᱧᱮᱞᱮᱜᱼᱟ ᱥᱮ, ᱥᱟᱱᱟᱢ ᱠᱷᱚᱱ ᱴᱚᱯ ᱦᱳᱴᱮᱞ ᱫᱚ ᱱᱚᱣᱟ ᱦᱳᱴᱮᱞ ᱜᱮ ᱠᱟᱱᱟ᱾ ᱪᱮᱫᱟᱜ ᱥᱮ ᱵᱟᱦᱨᱮ ᱨᱮᱱ ᱦᱚᱲ ᱥᱮ ᱵᱤᱫᱮᱥ ᱠᱚᱨᱮᱱ ᱦᱚᱲ ᱱᱚᱰᱮ ᱜᱮ ᱦᱮᱡ ᱠᱟᱛᱮ ᱠᱚ ᱡᱚᱢ ᱮᱫᱟ᱾ ᱟᱨ ᱱᱩᱠᱩ ᱡᱟᱦᱟᱸᱢ ᱧᱮᱞᱮᱫ ᱠᱚᱣᱟ ᱥᱮ, ᱥᱟᱱᱟᱢ ᱵᱟᱦᱨᱮ ᱦᱚᱲ ᱠᱟᱱ ᱜᱮᱭᱟ ᱠᱚ ᱟᱨ ᱵᱤᱫᱮᱥᱤ ᱦᱚᱲ ᱜᱮ ᱠᱟᱱᱟ ᱠᱚ᱾ ᱟᱨ ᱱᱚᱰᱮᱱᱟᱜ ᱦᱳᱴᱮᱞ ᱤᱱᱟᱹᱜ ᱠᱚ ᱠᱩᱥᱤᱭᱟᱜ ᱠᱟᱱᱟ ᱟᱨ ᱩᱱᱟᱹᱜ ᱠᱚ ᱛᱟᱹᱨᱤᱯ ᱮᱫᱟ, ᱩᱱᱟᱹᱜ ᱜᱮᱠᱚ ᱛᱟᱹᱨᱤᱯ ᱮᱫᱟ ᱡᱮ ᱱᱚᱣᱟ ᱨᱮᱱᱟᱜ ᱥᱟᱨᱦᱟᱣ ᱟᱨ ᱱᱚᱣᱟ ᱨᱮᱱᱟᱜ ᱛᱮᱞᱟ ᱮᱢ ᱦᱚᱸ ᱚᱠᱛᱚ ᱜᱮ ᱵᱟᱢ ᱧᱟᱢᱟ᱾ ᱦᱮᱸ, ᱢᱟ ᱴᱷᱤᱠ ᱜᱮᱭᱟ᱾ ᱟᱪᱪᱷᱟ, ᱞᱟᱹᱭ ᱢᱮ, ᱱᱚᱣᱟ ᱡᱟᱦᱟᱸ ᱛᱤᱱᱟᱹᱜ ᱤᱧ ᱡᱚᱢ ᱠᱮᱜᱼᱟ, ᱱᱚᱣᱟ ᱨᱮᱱᱟᱜ ᱵᱤᱞ ᱛᱤᱱᱟᱹᱜ ᱦᱩᱭᱱᱟ? ᱞᱟᱹᱭ ᱢᱮ᱾ ᱞᱚᱜᱚᱱ ᱞᱟᱹᱭ ᱢᱮ, ᱤᱧ ᱴᱷᱮᱱ ᱴᱟᱭᱤᱢ ᱦᱚᱸ ᱵᱟᱹᱱᱩᱜᱼᱟ ᱟᱨ ᱱᱤᱛᱚᱜ ᱚᱲᱟᱜ ᱪᱟᱞᱟᱜ ᱨᱮᱭᱟᱜ ᱠᱟᱱ ᱛᱤᱧᱟᱹ᱾ ᱞᱟᱹᱭ ᱟᱹᱧ ᱢᱮ, ᱛᱤᱱᱟᱹᱜ ᱜᱟᱱ ᱵᱤᱞ ᱦᱩᱭᱮᱱ ᱛᱟᱢᱟ, ᱩᱱᱟᱹᱜ ᱤᱧ ᱮᱢᱟᱢᱟ᱾ ᱜᱚᱢᱠᱮ, ᱥᱟᱱᱟᱢ ᱢᱮᱥᱟ ᱠᱟᱛᱮ 600, ᱢᱮᱱᱫᱚ 600 ᱴᱟᱠᱟ ᱦᱩᱭᱮᱱ ᱛᱟᱵᱤᱱᱟ᱾ ᱪᱮᱫ? ᱤᱱᱟᱹᱜ ᱢᱟᱦᱸᱜᱟ? ᱩᱱᱟᱹᱜ ᱰᱷᱮᱨ ᱦᱟᱛᱟᱣ ᱤᱧᱟ 600 ᱴᱟᱠᱟ? ᱤᱧ ᱫᱚ ᱥᱩᱢᱩᱝ ᱪᱟᱣᱞᱮ ᱫᱟᱠᱟ ᱟᱨ ᱦᱟᱹᱠᱩ ᱡᱤᱞ ᱜᱤᱧ ᱠᱚᱭ ᱞᱮᱫ ᱢᱮᱭᱟ, ᱟᱨ ᱚᱱᱟᱨᱮ ᱯᱟᱯᱟᱲ, ᱟᱨ ᱱᱚᱣᱟ ᱨᱮ ᱤᱱᱟᱹᱜ ᱮᱢ ᱠᱚᱭᱤᱧᱟ? ᱜᱚᱢᱠᱮ, ᱟᱹᱵᱤᱱ ᱡᱟᱦᱟᱸ ᱵᱤᱱ ᱠᱚᱭ ᱞᱮᱫ ᱛᱟᱦᱮᱸᱜᱼᱟ, ᱪᱟᱣᱞᱮ ᱫᱟᱠᱟ ᱟᱨ ᱨᱟᱥᱮ ᱥᱟᱶᱛᱮ ᱦᱟᱹᱠᱩ ᱡᱤᱞ, ᱚᱱᱟ ᱥᱟᱶᱛᱮ ᱯᱟᱯᱟᱲ, ᱥᱟᱶᱛᱮ ᱟᱹᱵᱤᱱ ᱮᱢ ᱦᱩᱭ ᱞᱮᱱ ᱛᱟᱦᱮᱱᱟ ᱫᱟᱹᱞ, ᱵᱩᱞᱩᱝ ᱢᱟᱹᱨᱤᱪ ᱟᱨ ᱵᱟᱨ ᱠᱮᱪᱟᱜ ᱯᱮᱸᱭᱟᱡᱽ ᱜᱮᱫ, ᱚᱱᱟ ᱠᱚ ᱢᱮᱥᱟ ᱠᱟᱛᱮ ᱟᱹᱵᱤᱱᱟᱜ ᱵᱤᱞ ᱫᱚ ᱵᱮᱱᱟᱣ ᱟᱠᱟᱱᱟ᱾ ᱮᱱᱛᱮ ᱨᱮᱦᱚᱸ ᱥᱮ, ᱩᱱᱟᱹᱜ ᱰᱷᱮᱨ ᱪᱤᱠᱟᱹᱛᱮ ᱦᱩᱭ ᱫᱟᱲᱮᱭᱟᱜᱼᱟ? ᱩᱱᱟᱹᱜ ᱵᱟᱭ ᱦᱩᱭ ᱫᱟᱲᱮᱭᱟᱜᱼᱟ, ᱮᱲᱮᱭᱤᱧ ᱠᱟᱱᱟᱢ᱾ ᱜᱚᱢᱠᱮ, ᱥᱩᱢᱩᱝ ᱯᱞᱮᱴ ᱨᱮᱱᱟᱜ ᱡᱚᱢ ᱧᱩ ᱥᱩᱢᱩᱝ ᱫᱚ ᱵᱟᱹᱞᱤᱧ ᱠᱚᱭ ᱟᱠᱟᱫ ᱵᱮᱱᱟ, ᱚᱱᱟ ᱥᱟᱶᱛᱮ ᱜᱚᱵᱷᱚᱨᱱᱢᱮᱱᱴ ᱴᱮᱠᱥ, GST, ᱱᱚᱰᱮ ᱵᱚᱞᱚ ᱨᱮᱱᱟᱜ ᱮᱱᱴᱨᱤ ᱵᱤᱞ ᱟᱨ ᱚᱱᱟ ᱥᱟᱱᱟᱢ ᱢᱮᱥᱟ ᱠᱟᱛᱮ 600, ᱢᱮᱱᱫᱚ 600 ᱴᱟᱠᱟ ᱦᱩᱭ ᱟᱠᱟᱱ ᱛᱟᱵᱤᱱᱟ᱾ ᱢᱮᱱᱠᱷᱟᱱ ᱤᱧ ᱴᱷᱮᱱ ᱢᱟ 200 ᱴᱟᱠᱟ ᱜᱮ ᱢᱮᱱᱟᱜ ᱛᱤᱧᱟᱹ᱾ ᱫᱟᱫᱟ, ᱤᱧ ᱴᱷᱮᱱ ᱫᱚ ᱥᱩᱢᱩᱝ 200 ᱴᱟᱠᱟ ᱜᱮ ᱢᱮᱱᱟᱜᱼᱟ᱾ ᱦᱩᱭ ᱫᱟᱲᱮ ᱠᱷᱟᱱ ᱠᱤᱪᱷᱩ ᱠᱚᱢ ᱧᱚᱜ ᱠᱟᱹᱛᱤᱧ ᱢᱮᱥᱮ᱾ ᱪᱮᱫ ᱮᱢ ᱢᱮᱱ ᱠᱮᱫᱟ? ᱟᱢ ᱴᱷᱮᱱ ᱯᱚᱭᱥᱟ ᱵᱟᱹᱱᱩᱜᱼᱟ? ᱠᱚᱢ ᱜᱮᱭᱟ? 200 ᱴᱟᱠᱟ ᱜᱮ ᱢᱮᱱᱟᱜᱼᱟ? ᱵᱮᱨᱮᱫ ᱢᱮ, ᱵᱮᱨᱮᱫ ᱢᱮ ᱱᱤᱛᱚᱜ ᱜᱮ᱾ ᱟᱨ ᱞᱟᱝ ᱵᱩᱡᱷᱟᱹᱣ ᱦᱚᱪᱚ ᱢᱮ ᱱᱤᱛᱚᱜ ᱫᱚ᱾ ᱵᱩᱡᱷᱟᱹᱣ ᱦᱚᱪᱚ ᱢᱮ ᱜᱮᱭᱟ ᱞᱟᱝ᱾ ᱱᱤᱛ ᱫᱚᱞᱟᱝ ᱠᱩᱴᱟᱹᱣ ᱢᱮᱭᱟ, ᱠᱩᱴᱟᱹᱣ ᱠᱟᱛᱮ ᱜᱮᱞᱟᱝ ᱵᱩᱡᱷᱟᱹᱣ ᱦᱚᱪᱚ ᱢᱮᱭᱟ᱾ ᱛᱮᱦᱮᱧ ᱫᱚ ᱤᱧᱟᱹᱜ ᱠᱷᱟᱹᱨ ᱵᱟᱹᱱᱩᱜᱼᱟ᱾ ᱦᱮ ᱪᱟᱸᱫᱚ ᱵᱚᱸᱜᱟ, ᱵᱟᱧᱪᱟᱣ ᱢᱮ᱾ ᱫᱟᱫᱟ, ᱤᱠᱟᱹ ᱠᱟᱹᱧ ᱢᱮ, ᱟᱨ ᱫᱚ ᱵᱟᱹᱧ ᱵᱷᱩᱞᱟ᱾ ᱛᱚᱵᱮ ᱵᱚᱭᱦᱟ ᱠᱚ, ᱱᱩᱭ ᱜᱚᱢᱠᱮᱭᱟᱜ ᱵᱷᱤᱰᱤᱭᱳ ᱪᱮᱫ ᱞᱮᱠᱟ ᱯᱮ ᱵᱩᱡᱷᱟᱹᱣ ᱠᱮᱜᱼᱟ, ᱱᱚᱣᱟ ᱠᱚᱢᱮᱱᱴ ᱛᱟᱞᱟ ᱨᱮᱯᱮ ᱞᱟᱹᱭ ᱠᱮᱜᱼᱟ᱾ ᱢᱮᱱᱫᱚ ᱞᱟᱭᱤᱠ, ᱠᱚᱢᱮᱱᱴ, ᱥᱮᱭᱟᱨ ᱫᱚ ᱟᱞᱚᱯᱮ ᱦᱤᱲᱤᱧᱟ᱾ ᱱᱚᱣᱟ ᱫᱚ ᱞᱟᱭᱤᱠ, ᱠᱚᱢᱮᱱᱴ, ᱥᱮᱭᱟᱨ, ᱥᱟᱵᱥᱠᱨᱟᱭᱤᱵ ᱛᱚᱨᱟ ᱠᱟᱜ ᱯᱮ᱾ ᱟᱨ ᱥᱟᱶᱛᱮ ᱟᱯᱮ ᱨᱮᱱ ᱜᱟᱛᱮ, ᱟᱯᱮ ᱨᱮᱱ ᱚᱲᱟᱜ ᱦᱚᱲ, ᱟᱯᱮ ᱨᱮᱱ ᱩᱨᱩᱢ ᱩᱯᱨᱩᱢ ᱦᱚᱲ ᱠᱚ ᱟᱨ ᱟᱯᱮ ᱨᱮᱱ ᱯᱮᱲᱟ ᱠᱚ ᱱᱚᱣᱟ ᱵᱷᱤᱰᱤᱭᱳ ᱥᱮᱭᱟᱨ ᱟᱠᱚ ᱛᱟᱵᱚᱱ ᱯᱮ᱾ ᱵᱩᱡᱷᱟᱹᱜ ᱠᱟᱱᱟ ᱤᱧᱟᱹᱜ ᱠᱟᱹᱢᱤ ᱫᱚ ᱦᱩᱭᱮᱱᱟ, ᱛᱚᱵᱮ ᱤᱧ ᱫᱚᱧ ᱪᱟᱞᱟᱜ ᱠᱟᱱᱟ ᱚᱲᱟᱜ᱾ ᱮᱭᱟ ᱟᱹᱭ, ᱚᱠᱟ ᱥᱮᱫ ᱮᱢ ᱪᱟᱞᱟᱜ ᱠᱟᱱᱟ? ᱟᱨ ᱱᱚᱰᱮ ᱡᱟᱦᱟᱸ ᱛᱤᱱᱟᱹᱜ ᱚᱱᱟ ᱦᱤᱥᱟᱹᱵ ᱢᱮᱱᱟᱜᱼᱟ ᱵᱟᱹᱠᱤ, ᱟᱢ ᱛᱮᱦᱮᱧ ᱥᱟᱨᱟ ᱜᱷᱟᱹᱲᱤ ᱛᱷᱟᱹᱨᱤ, ᱰᱮᱠᱪᱤ, ᱠᱟᱲᱟᱦᱤ, ᱰᱮᱜᱽ ᱮᱢᱟᱱ ᱠᱚ ᱥᱟᱯᱷᱟ ᱠᱟᱛᱮ ᱜᱮᱢ ᱪᱟᱞᱟᱜᱼᱟ, ᱟᱨ ᱵᱟᱝᱠᱷᱟᱱ ᱞᱟᱭ ᱠᱟᱜ ᱢᱮ ᱟᱨᱞᱟᱝ ᱠᱩᱴᱟᱹᱢ ᱢᱮᱭᱟ᱾ ᱴᱷᱤᱠ ᱜᱮᱭᱟ, ᱢᱟᱸᱡᱟᱣ ᱠᱟᱛᱟᱢ ᱜᱤᱧ᱾ ᱟᱨ ᱫᱚ ᱰᱚᱲᱚ ᱦᱳᱴᱮᱞ ᱨᱮᱱᱟᱜ ᱫᱟᱠᱟ ᱠᱚᱫᱚ ᱵᱟᱹᱧ ᱡᱚᱢ ᱵᱟᱲᱟᱭᱟ᱾ ᱚᱱᱟ ᱠᱷᱚᱡ ᱵᱮᱥ ᱫᱚ ᱟᱞᱮ ᱚᱲᱟᱜ ᱨᱮᱱᱟᱜ ᱫᱟᱠᱟ ᱜᱮ, ᱫᱟᱹᱞ ᱟᱨ ᱪᱟᱣᱞᱮ ᱫᱟᱠᱟ ᱡᱟᱦᱟᱸ ᱜᱮ ᱦᱩᱭᱩᱜ ᱠᱟᱱ ᱛᱟᱦᱮᱱᱟ, ᱚᱱᱟ ᱫᱟᱠᱟ ᱜᱮ ᱡᱚᱢᱟ, ᱟᱨ ᱫᱚ ᱵᱟᱹᱧ ᱡᱚᱢ ᱵᱟᱲᱟᱭᱟ᱾ ᱦᱳᱴᱮᱞ ᱨᱮᱱᱟᱜ ᱵᱮᱥ ᱫᱟᱠᱟ ᱡᱚᱢ ᱛᱮ ᱚᱠᱟᱨᱤᱧ ᱡᱷᱟᱹᱞᱤᱭᱮᱱᱟ᱾ ᱱᱩᱭ ᱤᱧᱟᱹᱜ ᱫᱟᱠᱟᱭ ᱡᱚᱢ ᱟᱠᱟᱫ ᱛᱤᱧᱟᱹ, ᱛᱚᱵᱮ ᱥᱟᱡᱟ ᱫᱚᱧ ᱮᱢᱟᱭ ᱜᱮᱭᱟ᱾ ᱢᱟ ᱛᱚᱵᱮ ᱟᱯᱮ ᱠᱚ ᱢᱩᱪᱟᱹᱫ ᱨᱮ ᱵᱟᱭ ᱵᱟᱭ, ᱡᱚᱦᱟᱨ᱾